ᱜᱟᱛᱮ ᱠᱚ, ᱥᱟᱱᱟᱢ ᱠᱚ ᱡᱚᱦᱟᱨ᱾ ᱟᱨ ᱢᱟᱨᱟᱝ ᱵᱩᱨᱩ ᱚᱯᱷᱤᱥᱤᱭᱟᱞ ᱨᱮ ᱟᱯᱮ ᱥᱟᱱᱟᱢ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱟᱵᱚᱣᱟᱜ ᱱᱟᱦᱟᱜ ᱵᱷᱩᱡᱽᱱᱤ ᱵᱚ ᱵᱚᱸᱜᱟ ᱠᱮᱜᱼᱟ᱾ ᱟᱨ ᱵᱷᱩᱡᱽᱱᱤ ᱱᱤᱛᱚᱜ ᱟᱹᱭᱩᱵ ᱵᱚ ᱵᱷᱩᱡᱽᱱᱤᱜ ᱠᱟᱱᱟ᱾ ᱟᱨ ᱱᱚᱜᱼᱚ ᱱᱚᱝᱠᱟ ᱦᱚᱲ ᱠᱚᱵᱚ ᱡᱟᱣᱨᱟ ᱟᱠᱟᱱᱟ ᱟᱨ ᱯᱮᱲᱟ ᱯᱩᱨᱵᱩ ᱠᱚᱦᱚᱸ ᱠᱚ ᱦᱮᱡ ᱟᱠᱟᱱᱟ, ᱚᱠᱚᱭ ᱠᱚᱠᱚ ᱱᱮᱣᱛᱟ ᱵᱟᱨᱛᱮ ᱟᱠᱟᱫ ᱠᱚᱣᱟ ᱢᱤᱫ ᱵᱟᱨ ᱦᱚᱲ᱾ ᱟᱨ ᱥᱟᱶᱛᱮ ᱡᱚᱛᱚ ᱦᱚᱲ ᱱᱚᱰᱮ ᱫᱟᱹᱞ ᱫᱟᱠᱟ ᱡᱚᱢ ᱢᱤᱫ ᱦᱩᱭᱩᱜ ᱠᱟᱱᱟ᱾ ᱟᱨ ᱯᱩᱨᱟᱹ ᱛᱟᱵᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱯᱩᱨᱟᱹ ᱞᱟᱥᱴ ᱫᱷᱟᱹᱨᱤᱡ ᱧᱮᱞ ᱯᱮ᱾ ᱟᱨ ᱪᱮᱫ ᱞᱮᱠᱟ ᱦᱩᱭ ᱠᱟᱱᱟ ᱚᱱᱟ ᱢᱩᱪᱟᱹᱫ ᱨᱮ ᱱᱟᱦᱟᱜ ᱞᱟᱹᱭ ᱯᱮ, ᱟᱨ ᱪᱮᱫ ᱞᱮᱠᱟ ᱜᱟᱱ ᱟᱠᱟᱱᱟ ᱵᱟᱭ ᱜᱟᱱ ᱟᱠᱟᱱᱟ᱾ ᱢᱟ ᱛᱚᱵᱮ, ᱟᱨ ᱵᱷᱤᱰᱤᱭᱳ ᱠᱚ ᱱᱟᱯᱟᱭ ᱯᱮ ᱵᱩᱡᱷᱟᱹᱣᱟ ᱮᱱᱠᱷᱟᱱ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱛᱚᱨᱟ ᱠᱟᱜ ᱯᱮ ᱛᱟᱵᱚᱱ᱾ ᱟᱨ ᱠᱚᱢᱮᱱᱴ ᱥᱮᱠᱥᱚᱱ ᱡᱷᱤᱡ ᱜᱮᱭᱟ ᱟᱨ ᱚᱸᱰᱮ ᱠᱚᱢᱮᱱᱴ ᱯᱮ ᱛᱟᱵᱚᱱ᱾ 2025 ᱨᱮᱱᱟᱜ ᱵᱷᱩᱡᱽᱱᱤ ᱠᱚ ᱠᱟᱹᱴᱤᱡ ᱤᱧ ᱧᱮᱞ ᱧᱚᱜ ᱦᱚᱪᱚᱭᱮᱫ ᱯᱮᱭᱟ᱾ ᱡᱟᱣ ᱥᱮᱨᱢᱟ ᱞᱮᱠᱟᱜᱮ ᱱᱮᱥ ᱦᱚᱸ ᱵᱷᱩᱡᱽᱱᱤ ᱵᱚᱸᱜᱟ ᱨᱮ ᱟᱭᱳᱡᱚᱱ ᱫᱚᱦᱚ ᱞᱮᱱᱟ᱾ ᱟᱨ ᱱᱚᱜᱼᱚᱭ ᱪᱟᱹᱛ ᱵᱚᱸᱜᱟ ᱨᱮᱭᱟᱜ 12 ᱛᱟᱹᱨᱤᱠᱷ ᱦᱤᱞᱳᱜ ᱱᱟᱦᱟᱜ, 12 ᱪᱮ 13 ᱠᱟᱱᱟ? ᱳ ᱥᱚᱨᱤ, 13 ᱛᱟᱹᱨᱤᱠᱷ ᱠᱟᱱᱟ᱾ ᱤᱧ ᱦᱚᱸ ᱰᱮᱴ ᱠᱚᱧ ᱠᱚᱱᱯᱷᱤᱭᱩᱡᱽ ᱪᱟᱵᱟ ᱟᱠᱟᱱᱟ᱾ ᱱᱩᱠᱩ ᱦᱚᱸ ᱱᱚᱛᱮ ᱨᱮ ᱡᱚᱢ ᱧᱩ ᱠᱚ ᱪᱟᱹᱞᱩ ᱟᱠᱟᱫᱼᱟ᱾ ᱦᱳᱭ, ᱦᱳᱭ, ᱪᱟᱹᱞᱩ ᱟᱠᱟᱫᱟᱹᱧ, ᱜᱟᱯᱟ ᱱᱟᱦᱟᱜ ᱯᱮ ᱧᱮᱞᱟ᱾ ᱪᱮᱫ ᱞᱮᱠᱟ ᱢᱟᱱᱩ? ᱟᱹᱰᱤ ᱞᱚᱜᱚᱱᱮᱢ ᱵᱮᱨᱮᱫ ᱫᱚ᱾ ᱦᱮᱸ? ᱥᱚᱱᱩ ᱪᱮ ᱢᱟᱱᱩ? ᱡᱟᱶᱟᱭ ᱪᱮᱫ ᱞᱮᱠᱟ? ᱦᱚᱸ᱾ ᱟᱹᱣᱨᱤ ᱵᱮᱱᱟ? ᱟᱹᱣᱨᱤ ᱞᱤᱧᱟ᱾ ᱟᱹᱣᱨᱤ ᱤᱥᱤᱱᱟ ᱯᱟᱞᱮ ᱪᱮ ᱪᱮᱫ ᱞᱮᱠᱟ? ᱤᱥᱤᱱ ᱟᱠᱟᱱᱟ᱾ ᱡᱚᱢ ᱠᱟᱜ ᱵᱤᱱ ᱯᱟᱞᱮ ᱟᱹᱵᱤᱱ ᱫᱚ᱾ ᱵᱟᱝᱟ, ᱡᱚᱢ ᱠᱚᱫᱚ ᱟᱫᱚ ᱱᱟᱦᱟᱜ ᱱᱤᱛᱚᱜ ᱠᱟᱹᱴᱤᱡ ᱵᱚ ᱠᱟᱹᱢᱤ ᱧᱚᱜ ᱠᱟᱱᱟ ᱪᱮ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ᱾ ᱛᱚ ᱪᱷᱚᱴᱠᱟ, ᱪᱟᱹᱞᱩ ᱟᱠᱟᱱ ᱯᱟᱞᱮᱱ ᱛᱚ? ᱡᱚᱢ ᱧᱩ ᱠᱚ ᱟᱹᱣᱨᱤᱭᱟᱜᱼᱟ? ᱮᱦᱚᱵᱚᱜ ᱠᱟᱱᱟ ᱱᱤᱛᱚᱜ᱾ ᱚ, ᱱᱤᱛᱚᱜ ᱞᱮᱴᱚ ᱠᱚ ᱡᱚᱢ ᱦᱩᱭᱩᱜ ᱠᱟᱱᱟ ᱯᱟᱞᱮ, ᱞᱮᱴᱚ ᱠᱚ, ᱦᱟᱺᱰᱤ ᱠᱚ᱾ ᱞᱮᱴᱚ ᱠᱚ ᱟᱨ ᱦᱟᱺᱰᱤ ᱠᱚ ᱵᱟᱹᱦᱩᱭ ᱱᱚᱜᱼᱚᱭ ᱱᱤᱛᱚᱜ ᱜᱮ ᱤᱢᱟᱹᱧ ᱠᱟᱱᱟ᱾ ᱟᱪᱪᱷᱟ, ᱟᱪᱪᱷᱟ᱾ ᱴᱷᱤᱠ ᱜᱮᱭᱟ ᱜᱚ᱾ ᱪᱷᱩᱴᱟᱹᱣ ᱧᱚᱜ ᱟᱠᱟᱱᱟ ᱞᱤᱧ ᱦᱟᱯᱮ᱾ ᱠᱟᱹᱴᱤᱡ ᱞᱤᱧ ᱯᱷᱳᱴᱳ ᱧᱚᱜᱮᱫ ᱯᱮᱭᱟ᱾ ᱪᱮᱫ ᱡᱚᱢ? ᱢᱟᱢ? ᱢᱟᱢ? खाना वाना खा लिया? क्या क्या बना है, थोड़ा सा बता। ᱪᱮᱫ ᱪᱮᱫ ᱠᱚ ᱤᱥᱤᱱ ᱟᱠᱟᱫ ᱯᱮ? ᱟᱨ ᱪᱟᱴᱱᱤ ᱠᱚ, ᱥᱟᱞᱟᱰ ᱠᱚ? ᱚᱱᱟ, ᱦᱮᱸ? ᱟᱪᱪᱷᱟ, ᱟᱪᱪᱷᱟ᱾ ᱴᱷᱤᱠ, ᱯᱩᱥᱴᱟᱹ ᱫᱷᱟᱨᱟ ᱢᱮᱱ ᱢᱮ, ᱠᱞᱤᱭᱟᱨ ᱫᱷᱟᱨᱟ᱾ ᱛᱮᱦᱮᱧ ᱫᱚ ᱟᱵᱚ ᱪᱮᱫ ᱱᱟᱜ ᱵᱚ ᱪᱮᱠᱟᱭᱟ ᱱᱚᱰᱮ? ᱪᱮᱫ ᱵᱟᱠᱷᱨᱟ ᱵᱚ ᱵᱷᱩᱡᱽᱱᱤ ᱨᱮ ᱢᱮᱱᱟᱜᱼᱟ? ᱛᱮᱦᱮᱧ ᱫᱚ ᱵᱚ ᱵᱷᱩᱡᱽᱱᱤᱜ ᱠᱟᱱᱟ ᱪᱮ? ᱦᱳᱭ᱾ ᱵᱮᱥ ᱞᱮᱠᱟ, ᱦᱳᱭ, ᱨᱟᱹᱥᱠᱟᱹ ᱛᱮ ᱢᱮᱱ ᱵᱤᱱ, ᱦᱳᱭ᱾ ᱦᱳᱭ᱾ ᱟᱪᱪᱷᱟ, ᱱᱩᱠᱩ ᱠᱚᱫᱚ ᱪᱤᱞᱤ ᱠᱚ ᱠᱟᱱᱟ ᱠᱚ ᱞᱟᱹᱭ ᱧᱚᱜ ᱢᱮ? ᱱᱩᱠᱩ ᱦᱮᱡ ᱟᱠᱟᱱᱟ ᱠᱚ ᱟᱹᱰᱤ ᱜᱟᱱ ᱯᱮᱲᱟ ᱠᱚ, ᱚᱱᱟ ᱠᱚ ᱞᱟᱹᱜᱤᱫ ᱛᱮ ᱰᱟᱭᱞᱚᱜ ᱢᱟᱨᱟᱝ ᱧᱚᱜ᱾ ᱟᱪᱪᱷᱟ, ᱯᱮᱲᱟ ᱦᱚᱲ, ᱪᱮᱫ ᱞᱮᱠᱟ ᱵᱤᱱ ᱵᱩᱡᱷᱟᱹᱣ ᱠᱮᱜᱼᱟ ᱱᱚᱣᱟ ᱟᱞᱮ ᱴᱚᱞᱟ ᱨᱮ ᱵᱷᱩᱡᱽᱱᱤ? ᱟᱹᱰᱤ ᱱᱟᱯᱟᱭ ᱞᱤᱧ ᱵᱩᱡᱷᱟᱹᱣ ᱠᱮᱜᱼᱟ᱾ ᱱᱟᱯᱟᱭ ᱜᱮ? ᱦᱳᱭ᱾ ᱱᱟᱯᱟᱭ ᱢᱟ ᱵᱩᱡᱷᱟᱹᱜ ᱜᱮᱭᱟ ᱪᱮ? ᱡᱟᱭᱜᱟ ᱜᱮ ᱚᱱᱠᱟᱱᱟᱜ ᱨᱮᱵᱤᱱ ᱦᱮᱡ ᱟᱠᱟᱱᱟ ᱪᱮ, ᱱᱚᱰᱮ ᱫᱚ ᱱᱟᱯᱟᱭ ᱜᱮᱵᱤᱱ ᱵᱩᱡᱷᱟᱹᱣᱟ? ᱱᱤᱛᱚᱜ ᱱᱟ ᱯᱮ ᱮᱦᱚᱵᱮᱜᱼᱟ? ᱵᱚᱸᱜᱟ ᱵᱩᱨᱩ ᱠᱚᱫᱚ ᱦᱩᱭ ᱪᱟᱵᱟᱭᱮᱱᱟ ᱯᱟᱞᱮ? ᱱᱤᱛᱚᱜ ᱫᱚ ᱟᱵᱚᱨᱮᱱ ᱵᱚᱸᱜᱟ ᱠᱚᱜᱮ ᱵᱟᱝ? ᱡᱚᱡᱚᱢ ᱵᱚᱸᱜᱟ ᱠᱚᱵᱚ ᱥᱴᱟᱨᱴᱟ᱾ ᱦᱳᱭ᱾ ᱜᱤᱫᱽᱨᱟᱹ ᱠᱚ ᱟᱹᱰᱤ ᱨᱟᱹᱥᱠᱟᱹ ᱨᱮ ᱢᱮᱱᱟᱜ ᱠᱚᱣᱟ᱾ ᱛᱮᱦᱮᱧ ᱫᱚ ᱵᱷᱩᱡᱽᱱᱤ ᱠᱟᱱ ᱫᱚᱵᱚ, ᱚᱱᱟᱛᱮ᱾ ᱜᱟᱛᱮ ᱠᱚ, ᱥᱟᱱᱟᱢ ᱠᱚ ᱡᱚᱦᱟᱨ ᱟᱨ ᱢᱟᱨᱟᱝ ᱵᱩᱰᱟᱹ ᱚᱯᱷᱤᱥᱤᱭᱟᱞ ᱨᱮ ᱟᱯᱮ ᱥᱟᱱᱟᱢ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱟᱵᱚᱣᱟᱜ ᱱᱟᱦᱟᱜ ᱵᱷᱩᱡᱽᱱᱤ ᱵᱚ ᱵᱚᱸᱜᱟ ᱠᱮᱜᱼᱟ᱾ ᱟᱨ ᱵᱷᱩᱡᱽᱱᱤ ᱱᱤᱛᱚᱜ ᱟᱹᱭᱩᱵ ᱵᱚ ᱵᱷᱩᱡᱽᱱᱤᱜ ᱠᱟᱱᱟ᱾ ᱟᱨ ᱱᱚᱜᱼᱚ ᱱᱚᱝᱠᱟ ᱦᱚᱲ ᱠᱚᱵᱚ ᱡᱟᱣᱨᱟ ᱟᱠᱟᱱᱟ ᱟᱨ ᱯᱮᱲᱟ ᱯᱩᱨᱵᱩ ᱠᱚᱦᱚᱸ ᱠᱚ ᱦᱮᱡ ᱟᱠᱟᱱᱟ, ᱚᱠᱚᱭ ᱠᱚᱠᱚ ᱱᱮᱣᱛᱟ ᱵᱟᱨᱛᱮ ᱟᱠᱟᱫ ᱠᱚᱣᱟ ᱢᱤᱫ ᱵᱟᱨ ᱦᱚᱲ᱾ ᱟᱨ ᱥᱟᱶᱛᱮ ᱡᱚᱛᱚ ᱦᱚᱲ ᱱᱚᱰᱮ ᱫᱟᱹᱞ ᱫᱟᱠᱟ ᱡᱚᱢ ᱢᱤᱫ ᱦᱩᱭᱩᱜ ᱠᱟᱱᱟ᱾ ᱟᱨ ᱯᱩᱨᱟᱹ ᱛᱟᱵᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱯᱩᱨᱟᱹ ᱞᱟᱥᱴ ᱫᱷᱟᱹᱨᱤᱡ ᱧᱮᱞ ᱯᱮ᱾ ᱟᱨ ᱪᱮᱫ ᱞᱮᱠᱟ ᱦᱩᱭ ᱠᱟᱱᱟ ᱚᱱᱟ ᱢᱩᱪᱟᱹᱫ ᱨᱮ ᱱᱟᱦᱟᱜ ᱞᱟᱹᱭ ᱯᱮ, ᱟᱨ ᱪᱮᱫ ᱞᱮᱠᱟ ᱜᱟᱱ ᱟᱠᱟᱱᱟ ᱵᱟᱭ ᱜᱟᱱ ᱟᱠᱟᱱᱟ᱾ ᱢᱟ ᱛᱚᱵᱮ, ᱟᱨ ᱵᱷᱤᱰᱤᱭᱳ ᱠᱚ ᱱᱟᱯᱟᱭ ᱯᱮ ᱵᱩᱡᱷᱟᱹᱣᱟ ᱮᱱᱠᱷᱟᱱ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱛᱚᱨᱟ ᱠᱟᱜ ᱯᱮ ᱛᱟᱵᱚᱱ᱾ ᱟᱨ ᱠᱚᱢᱮᱱᱴ ᱥᱮᱠᱥᱚᱱ ᱡᱷᱤᱡ ᱜᱮᱭᱟ ᱟᱨ ᱚᱸᱰᱮ ᱠᱚᱢᱮᱱᱴ ᱯᱮ ᱛᱟᱵᱚᱱ᱾ ᱱᱚᱜᱼᱚᱭ ᱡᱚᱢ ᱧᱩ ᱠᱚ ᱦᱩᱭ ᱵᱟᱲᱟ ᱠᱟᱛᱮ ᱱᱤᱛᱚᱜ ᱦᱚᱲ ᱠᱚ ᱵᱟᱹᱭ ᱵᱟᱹᱭ ᱛᱮᱠᱚ ᱥᱮᱱ ᱡᱟᱣᱨᱟᱜ ᱠᱟᱱᱟ᱾ ᱠᱷᱟᱹᱞᱤ ᱡᱟᱣᱨᱟᱭᱮᱱᱟ ᱜᱚᱰᱟ ᱠᱚ᱾ ᱜᱟᱛᱮ ᱠᱚ, ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱱᱟᱯᱟᱭ ᱯᱮ ᱵᱩᱡᱷᱟᱹᱣ ᱠᱮᱜᱼᱟ ᱮᱱᱠᱷᱟᱱ ᱫᱚ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱯᱮ᱾ ᱢᱟ ᱛᱚᱵᱮ ᱟᱨ ᱫᱚᱦᱲᱟ ᱢᱩᱪᱟᱹᱫ ᱨᱮ ᱡᱚᱦᱟᱨ᱾